ᱮ ᱥᱩᱵᱤ, ᱮ ᱥᱩᱵᱤ, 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 ᱠᱟᱛᱷᱟ ᱠᱟᱹᱴᱤᱡ ᱟᱸᱡᱚᱢ ᱢᱮ, ᱠᱟᱛᱷᱟ ᱠᱟᱹᱴᱤᱡ ᱟᱸᱡᱚᱢ ᱢᱮ᱾ ᱟᱢ ᱠᱟᱹᱴᱤᱡ ᱛᱟᱞᱟᱝ ᱠᱟᱛᱷᱟ ᱟᱸᱡᱚᱢ ᱢᱮ᱾ ᱪᱮᱫ ᱠᱷᱟᱹᱛᱤᱨ ᱚᱱᱠᱟ ᱫᱚᱢ ᱫᱟᱹᱲᱮᱜᱼᱟ, ᱤᱱᱟᱹ ᱠᱟᱹᱴᱤᱡ ᱞᱟᱹᱭ ᱢᱮ᱾ ᱟᱫᱚ ᱵᱟᱹᱧ ᱫᱟᱹᱲᱟ᱾ ᱤᱧ ᱫᱚ ᱟᱢ ᱫᱚ ᱵᱟᱹᱧ ᱠᱩᱥᱤᱭᱟᱢ ᱠᱟᱱᱟ ᱟᱨ ᱤᱧ ᱫᱚ ᱟᱢ ᱥᱟᱞᱟᱜ ᱫᱚ ᱵᱟᱹᱧ ᱛᱟᱦᱮᱸ ᱫᱟᱲᱮᱭᱟᱜᱼᱟ᱾ ᱢᱟᱱᱮ ᱴᱳᱴᱟᱞ ᱵᱟᱢ ᱠᱩᱥᱤᱭᱟᱹᱧ ᱠᱟᱱᱟ? ᱵᱟᱝᱟ᱾ ᱡᱟᱣ ᱢᱟ ᱢᱟᱲᱟᱝ ᱢᱟᱢ ᱠᱩᱥᱤᱭᱟᱹᱧ ᱛᱟᱦᱮᱸᱫ᱾ ᱢᱟᱲᱟᱝ ᱫᱚᱧ ᱠᱩᱥᱤᱭᱟᱢ ᱛᱟᱦᱮᱸᱫ᱾ ᱱᱮᱛᱟᱨ ᱫᱚ ᱪᱮᱫᱟᱜ ᱵᱟᱢ? ᱱᱮᱛᱟᱨ ᱵᱟᱹᱧ ᱠᱩᱥᱤᱭᱟᱢ ᱠᱟᱱᱟ ᱢᱟᱱᱮ ᱫᱚ, ᱢᱟᱲᱟᱝ ᱫᱚ ᱟᱢ ᱴᱷᱮᱱ ᱯᱩᱭᱥᱟᱹ ᱛᱟᱦᱮᱸ ᱠᱟᱱᱟ, ᱟᱪᱪᱷᱟ᱾ ᱛᱚ ᱱᱤᱛᱚᱜ ᱫᱚ ᱵᱟᱹᱱᱩᱜ ᱟᱹᱱᱤᱡ, ᱛᱚ ᱚᱱᱟᱛᱮ ᱵᱟᱹᱧ ᱠᱩᱥᱤᱭᱟᱢ ᱠᱟᱱᱟ᱾ ᱢᱟᱱᱮ ᱟᱢ ᱫᱚ ᱚᱠᱚᱭ ᱴᱷᱮᱡ ᱯᱩᱭᱥᱟᱹ ᱦᱮᱱᱟᱜᱼᱟ ᱩᱱᱠᱩᱢ ᱠᱩᱥᱤᱭᱟᱠᱚᱣᱟ? ᱦᱚᱸ᱾ ᱦᱮᱸ? ᱤᱧ ᱫᱚ ᱱᱮᱛᱟᱨ ᱫᱚᱧ ᱠᱟᱸᱜᱟᱲ ᱪᱟᱵᱟᱭᱮᱱᱟ, ᱱᱤᱛ ᱮᱠᱟᱣᱩᱱᱴ ᱨᱮ ᱤᱧᱟᱹᱜ ᱯᱩᱨᱟᱹ ᱡᱤᱨᱳ ᱪᱟᱵᱟᱭᱮᱱᱟ, ᱛᱚ ᱚᱱᱟ ᱠᱷᱟᱹᱛᱤᱨ ᱟᱢ ᱫᱚ ᱵᱟᱢ ᱠᱩᱥᱤᱭᱟᱹᱧ ᱠᱟᱱᱟ᱾ ᱦᱳᱭ᱾ ᱦᱮᱸ? ᱛᱚᱵᱮ ᱟᱢ ᱫᱚ ᱚᱠᱚᱭᱟᱜ ᱴᱟᱠᱟ ᱯᱩᱭᱥᱟᱹ ᱦᱮᱱᱟᱜᱼᱟ, ᱚᱠᱚᱭ ᱦᱤᱨᱳ ᱞᱮᱠᱟ ᱠᱚ ᱧᱮᱞᱚᱜᱼᱟ, ᱩᱱᱠᱩᱢ ᱠᱩᱥᱤᱭᱟᱠᱚᱣᱟ? ᱦᱳᱭ᱾ ᱤᱧ ᱫᱚ ᱦᱮᱱᱰᱥᱚᱢ ᱦᱚᱸ ᱵᱟᱢ ᱧᱮᱞᱤᱧ ᱠᱟᱱᱟ᱾ ᱵᱟᱝᱟ᱾ ᱦᱮᱸ? ᱟᱨ ᱧᱮᱞ ᱢᱮᱥᱮ, ᱢᱤᱫᱴᱟᱝ ᱥᱩᱴ ᱠᱤᱨᱤᱧ ᱞᱟᱹᱜᱤᱫ ᱯᱩᱭᱥᱟᱹ ᱦᱚᱸ ᱵᱟᱹᱱᱩᱜ ᱛᱟᱢᱟ᱾ ᱚᱠᱟᱛ ᱵᱟᱹᱱᱩᱜ ᱛᱤᱧᱟ ᱵᱟ? ᱚᱠᱟᱛ ᱵᱟᱹᱱᱩᱜ ᱛᱟᱢᱟ? ᱚᱠᱟᱛ ᱛᱮᱞᱮ ᱥᱚᱲ ᱠᱟᱹᱱᱟᱹᱧ ᱛᱚ᱾ ᱚᱱᱟ ᱠᱷᱟᱹᱛᱤᱨ᱾ ᱦᱳᱭ᱾ ᱵᱩᱡᱷᱟᱹᱣ ᱫᱟᱲᱮᱭᱟᱜ ᱠᱟᱹᱱᱟᱹᱧ᱾ ᱢᱟᱱᱮ ᱤᱧ ᱠᱟᱨᱴᱩᱱ ᱞᱮᱠᱟᱢ ᱧᱮᱞᱤᱧ ᱠᱟᱱᱟ ᱱᱤᱛᱚᱜ᱾ ᱦᱮᱸ᱾ ᱡᱳᱠᱟᱨ ᱞᱮᱠᱟ᱾ ᱦᱮᱸ᱾ ᱦᱮᱸ? ᱦᱮᱸ᱾ ᱢᱟᱱᱮ ᱤᱧ ᱫᱚ ᱦᱚᱲ ᱞᱮᱠᱟ ᱫᱚ ᱵᱟᱢ ᱧᱮᱞᱤᱧ᱾ ᱵᱟᱝᱟ᱾ ᱵᱩᱡᱷᱟᱹᱣ ᱫᱟᱲᱮᱭᱟᱜ ᱠᱟᱹᱱᱟᱹᱧ᱾ ᱟᱨ ᱧᱮᱞ ᱢᱮᱥᱮ, ᱦᱮᱸ᱾ ᱤᱧ ᱛᱤᱱᱟᱹᱜ ᱤᱧ ᱩᱥᱩᱞᱟ ᱟᱨ ᱟᱢ ᱛᱤᱱᱟᱹᱜ ᱵᱟᱝᱨᱟ᱾ ᱦᱳᱭ, ᱚᱱᱟ ᱢᱟᱧ ᱵᱩᱡᱷᱟᱹᱣ ᱫᱟᱲᱮᱭᱟᱜ ᱠᱟᱱᱟ᱾ ᱟᱢᱟᱜ ᱰᱟᱸᱰᱟ ᱛᱮ ᱤᱧ ᱢᱟᱧ ᱦᱩᱭᱩᱜ ᱠᱟᱱᱟ᱾ ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ᱾ ᱟᱫᱚ ᱪᱮᱫ ᱤᱧ ᱪᱤᱠᱟᱹᱭᱟ? ᱟᱫᱚ ᱠᱩᱥᱤᱭᱟᱜ ᱢᱮ ᱛᱟᱦᱮᱸᱫ ᱤᱧ, ᱚᱱᱟ ᱠᱷᱟᱹᱛᱤᱨ ᱤᱧ ᱫᱩᱞᱟᱹᱲ ᱞᱮᱫ ᱢᱮᱭᱟ᱾ ᱟᱫᱚ ᱡᱚᱠᱷᱚᱱ ᱱᱤᱛ ᱵᱟᱢ ᱨᱮᱵᱮᱱ ᱠᱟᱱᱟ, ᱪᱮᱫ ᱦᱚᱸ ᱵᱟᱹᱧ ᱢᱮᱱ ᱫᱟᱲᱮᱭᱟᱢᱟ᱾ ᱟᱢ ᱢᱟ ᱦᱤᱨᱳ ᱠᱚᱲᱟ ᱛᱟᱢ ᱫᱚᱨᱠᱟᱨ ᱵᱟ? ᱦᱳᱭ᱾ ᱦᱤᱨᱳ ᱠᱚᱲᱟ ᱛᱤᱧ ᱫᱚᱨᱠᱟᱨ, ᱯᱩᱭᱥᱟᱹ ᱵᱟᱞᱟ ᱛᱤᱧ ᱫᱚᱨᱠᱟᱨ᱾ ᱯᱩᱭᱥᱟᱹ ᱵᱟᱞᱟ ᱛᱟᱢ ᱫᱚᱨᱠᱟᱨ᱾ ᱛᱚᱵᱮ ᱛᱮᱦᱮᱧ ᱠᱷᱚᱡ ᱫᱚ ᱟᱞᱟᱝᱟᱜ ᱥᱟᱹᱜᱟᱹᱭ ᱫᱚ ᱱᱚᱰᱮ ᱜᱮ ᱛᱚᱯᱟᱜ ᱮᱱᱟ᱾ ᱦᱚᱸ᱾ ᱟᱫᱚ ᱛᱤᱥ ᱦᱚᱸ ᱵᱟᱞᱟᱝ ᱧᱮᱯᱮᱞᱟ ᱟᱨ ᱛᱤᱥ ᱦᱚᱸ ᱵᱟᱞᱟᱝ ᱨᱚᱯᱚᱲᱟ᱾ ᱢᱮᱱᱠᱷᱟᱱ ᱤᱧᱟᱹᱜ ᱢᱚᱱᱮ ᱢᱚᱱᱮ ᱛᱤᱧ ᱩᱭᱦᱟᱹᱨᱮᱫ ᱢᱮᱭᱟ᱾ ᱢᱚᱱᱮ ᱢᱚᱱᱮ ᱛᱮᱢ ᱩᱭᱦᱟᱹᱨ ᱠᱟᱱᱟ᱾ ᱚᱱᱟ ᱢᱚᱱᱮ ᱠᱷᱚᱱᱟᱜ ᱦᱚᱸ ᱟᱞᱚᱢ ᱩᱭᱦᱟᱹᱨᱤᱧᱟ᱾ ᱚᱰᱚᱠ ᱩᱛᱟᱹᱨ ᱢᱮ᱾ ᱚᱰᱚᱠ ᱩᱛᱟᱹᱨ ᱯᱷᱳᱱ ᱨᱮᱦᱚᱸᱧ ᱵᱟᱢ ᱨᱤᱥᱤᱵᱷ᱾ ᱵᱟᱝ᱾ ᱵᱞᱮᱠ ᱞᱤᱥᱴ ᱨᱤᱧ ᱜᱤᱰᱤ ᱠᱟᱜ ᱠᱟᱱᱟ᱾ Black list. ᱱᱟᱥᱮᱱᱟᱜ ᱠᱟᱛᱷᱟ ᱟᱸᱡᱚᱢ ᱢᱮ᱾ ᱤᱧ ᱫᱚ ᱵᱟᱝ ᱤᱧ ᱮᱢ ᱠᱟᱱᱟ ᱥᱮ᱾ ᱱᱟᱥᱮᱱᱟᱜ ᱠᱟᱛᱷᱟ᱾ ᱢᱟᱱᱮ ᱤᱧ ᱱᱚᱛᱮ ᱤᱫᱤ ᱛᱚᱨᱟᱧ ᱵᱤᱱ ᱥᱮ᱾ ᱚᱠᱟ ᱥᱮᱱ ᱪᱟᱞᱟᱜ? ᱚᱱᱟ ᱢᱟᱲᱟᱝ ᱥᱮᱱ᱾ ᱢᱟᱲᱟᱝ ᱥᱮᱱ ᱫᱚ ᱚᱠᱟ ᱥᱮᱱ? ᱡᱟᱦᱟᱸ ᱥᱮᱱ ᱜᱤᱧ ᱪᱟᱞᱟᱜ ᱤᱧ ᱫᱚ᱾ ᱡᱟᱦᱟᱸ ᱥᱮᱫ ᱜᱮ? ᱦᱚᱸ᱾ ᱱᱩᱭ ᱦᱚᱲ ᱫᱚ ᱵᱟᱢ ᱴᱷᱤᱠᱟᱹ ᱠᱟᱫᱮᱭᱟ, ᱱᱩᱭ ᱥᱟᱞᱟᱜ ᱮᱢ ᱥᱮᱱᱚᱜᱼᱟ? ᱦᱚᱸ, ᱪᱤᱠᱟᱹᱭᱮᱱᱟ? ᱢᱟᱲᱟᱝ ᱥᱮᱱ ᱮ ᱪᱟᱞᱟᱜ ᱠᱟᱱᱟ, ᱤᱧ ᱦᱚᱸᱧ ᱥᱮᱱᱚᱜᱼᱟ᱾ ᱟᱪᱪᱷᱟ, ᱱᱩᱭ ᱫᱚ ᱚᱠᱚᱭ ᱠᱟᱱᱟᱭ? ᱟᱢ, ᱱᱩᱭ ᱫᱚ ᱤᱧ ᱫᱚ ᱵᱟᱹᱧ ᱵᱟᱲᱟᱭ ᱠᱟᱫᱮᱭᱟ ᱦᱮᱞᱟ᱾ ᱤᱧ ᱫᱚ ᱤᱫᱤ ᱛᱚᱨᱟᱧᱟ ᱵᱤᱱ ᱥᱮ᱾ ᱟᱪᱪᱷᱟ, ᱴᱷᱤᱠ ᱜᱮᱭᱟ, ᱦᱳᱭ, ᱤᱧ ᱦᱚᱸ ᱞᱚᱜᱚᱱᱚᱜ ᱠᱟᱹᱱᱟᱹᱧ, ᱪᱚᱞᱚᱢ ᱪᱟᱞᱟᱜ᱾ ᱦᱳᱭ, ᱴᱷᱤᱠ ᱜᱮᱭᱟ᱾ ᱩᱱᱤ ᱫᱚ ᱵᱟᱢ ᱴᱷᱤᱠᱟᱹ ᱠᱟᱫᱮ ᱫᱚ ᱩᱱᱤ ᱥᱟᱞᱟᱜ ᱮᱢ ᱥᱮᱱᱚᱜᱼᱟ? ᱦᱚᱸ᱾ ᱠᱟᱛᱷᱟ ᱠᱟᱹᱴᱤᱡ ᱟᱸᱡᱚᱢ ᱛᱤᱧ᱾ ᱤᱧ ᱫᱚ ᱵᱟᱹᱧ ᱟᱸᱡᱚᱢᱟ᱾ ᱱᱟᱥᱮᱱᱟᱜ᱾ ᱵᱟᱝᱟ᱾ ᱠᱟᱛᱷᱟ ᱟᱸᱡᱚᱢ ᱢᱮ, ᱥᱩᱜᱤ᱾ ᱮ ᱥᱩᱜᱤ᱾ ᱮ ᱨᱟᱱᱟ ᱵᱤᱴᱤ᱾ ᱪᱮᱫ? ᱚᱠᱟ ᱥᱮᱱᱮᱢ ᱦᱮᱡ ᱟᱠᱟᱱᱟ? ᱚᱠᱟ ᱥᱮᱱ? ᱱᱚᱜᱼᱚ ᱱᱚᱛᱮ ᱢᱮᱨᱚᱢ ᱤᱧ ᱟᱲᱟᱜ ᱟᱠᱟᱫ ᱠᱚᱣᱟ᱾ ᱢᱮᱨᱚᱢ ᱜᱩᱯᱤ ᱵᱟ? ᱦᱳᱭ᱾ ᱥᱩᱜᱤᱢ ᱧᱮᱞ ᱠᱟᱫᱮᱭᱟ, ᱥᱩᱜᱤ? ᱥᱩᱜᱤ? ᱦᱳᱭ᱾ ᱚᱠᱚᱭ ᱥᱩᱜᱤ? ᱥᱩᱜᱤ ᱩᱱᱤ, ᱟᱢ ᱫᱚ ᱵᱟᱹᱧ ᱞᱟᱹᱭ ᱠᱟᱣᱟᱫ ᱢᱮᱭᱟ᱾ ᱵᱟᱢ ᱴᱷᱤᱠᱟᱹᱭᱟ᱾ ᱱᱚᱣᱟ ᱦᱚᱨ ᱛᱮ, ᱟᱢᱟᱜ ᱟᱹᱰᱤ ᱜᱷᱟᱹᱲᱤᱡ ᱠᱚᱨᱮ ᱦᱮᱱᱟᱢᱟ ᱱᱚᱱᱛᱮ? ᱦᱳᱭ, ᱦᱮᱱᱟᱝ ᱥᱮᱛᱟᱜ ᱧᱚᱜ ᱠᱷᱚᱱ ᱜᱮ ᱢᱤᱱᱟᱹᱧᱟ᱾ ᱟᱪᱪᱷᱟ, ᱱᱚᱣᱟ ᱦᱚᱨ ᱛᱮ ᱢᱤᱫᱴᱟᱝ ᱠᱚᱲᱟ ᱟᱨ ᱠᱩᱲᱤ ᱢᱤᱫᱴᱟᱝ ᱵᱟᱭᱤᱠ ᱛᱮ, ᱢᱚᱴᱚᱨ ᱥᱟᱭᱠᱮᱞ ᱛᱮᱢ ᱧᱮᱞ ᱞᱮᱫ ᱠᱤᱱᱟ? ᱠᱚᱲᱟᱭ ᱪᱟᱹᱞᱩ ᱟᱠᱟᱫᱼᱟ, ᱠᱩᱲᱤ ᱛᱟᱭᱱᱚᱢ ᱠᱩᱲᱤ ᱛᱟᱭᱚᱢ ᱨᱮ ᱫᱩᱲᱩᱵ ᱟᱠᱟᱱᱟᱭ᱾ ᱦᱳᱭ, ᱧᱮᱞ ᱞᱮᱫ ᱠᱤᱱᱟᱹᱧ᱾ ᱧᱮᱞ ᱞᱮᱫ ᱠᱤᱱᱟᱢ? ᱢᱟᱱᱮ ᱚᱠᱟ ᱥᱮᱱ ᱠᱤᱱ ᱪᱟᱞᱟᱣᱮᱱᱟ? ᱚᱱᱛᱮ ᱠᱤᱱ ᱪᱟᱞᱟᱣᱮᱱᱟ, ᱚᱱᱮ ᱚᱱᱟ ᱵᱤᱨ ᱦᱚᱨ ᱛᱮ ᱚᱱᱛᱮ ᱠᱤᱱ ᱵᱚᱞᱚᱭᱮᱱᱟ᱾ ᱵᱤᱨ ᱦᱚᱨ ᱛᱮ ᱦᱟᱱᱛᱮ ᱠᱤᱱ ᱵᱚᱞᱚᱭᱮᱱᱟ? ᱦᱳᱭ᱾ ᱦᱮᱸ? ᱦᱳᱭ᱾ ᱥᱟᱹᱨᱤ? ᱥᱟᱹᱨᱤ ᱜᱮ᱾ ᱮᱠᱫᱚᱢ ᱯᱩᱨᱟᱹ ᱥᱟᱹᱨᱤ ᱠᱟᱛᱷᱟᱢ ᱞᱟᱹᱭᱮᱫᱼᱟ? ᱦᱳᱭ᱾ ᱦᱮᱸ? ᱦᱳᱭ᱾ ᱵᱟᱢ ᱦᱤᱲᱤᱧ ᱠᱟᱱᱟ ᱛᱚ? ᱵᱟᱝᱟ, ᱥᱮᱛᱟᱜ ᱠᱷᱚᱱ ᱢᱤᱱᱟᱹᱧᱟ ᱯᱟᱨᱟ, ᱚᱠᱚᱭ ᱠᱚᱠᱚ ᱪᱟᱞᱟᱜ ᱠᱟᱱᱟ ᱡᱚᱛᱚ ᱤᱧ ᱞᱟᱹᱭ ᱫᱟᱲᱮᱭᱟᱢᱟ᱾ ᱥᱟᱹᱨᱤ? ᱥᱟᱹᱨᱤ ᱜᱮ᱾ ᱴᱷᱤᱠ ᱜᱮᱭᱟ, ᱛᱚᱵᱮ ᱤᱧᱤᱧ ᱢᱟᱲᱟᱝ ᱠᱟᱱᱟ, ᱦᱮᱸ? ᱦᱳᱭ, ᱛᱚᱵᱮ᱾ ᱵᱟᱝᱟ, ᱮᱠᱞᱟ ᱫᱚ ᱵᱟᱹᱧ ᱥᱮᱱᱚᱜᱼᱟ, ᱦᱟᱯᱮ ᱟᱵᱚ ᱴᱷᱟᱹᱲᱩᱧ ᱯᱷᱳᱱ ᱧᱚᱜ ᱟᱭ ᱜᱮ᱾ ᱦᱮᱞᱳ, ᱴᱷᱟᱹᱲᱩ, ᱭᱟ, ᱞᱚᱜᱚᱱ ᱧᱚᱜ ᱦᱤᱡᱩᱜ ᱢᱮᱥᱮ, ᱟᱹᱰᱤ ᱮᱴᱠᱮᱴᱚᱬᱮ ᱨᱮ᱾ ᱭᱟ, ᱦᱳᱭ, ᱦᱳᱭ, ᱞᱚᱜᱚᱱ ᱦᱤᱡᱩᱜ ᱢᱮ, ᱟᱢ ᱱᱚᱰᱮ ᱦᱮᱡ ᱞᱮᱱ ᱢᱮ, ᱡᱷᱚᱛᱚ ᱠᱷᱚᱵᱚᱨ ᱦᱟᱸᱜ ᱤᱧ ᱞᱟᱹᱭᱟᱢᱟ, ᱡᱷᱚᱛᱚ ᱠᱟᱛᱷᱟᱧ ᱞᱟᱹᱭᱟᱢᱟ, ᱟᱢ ᱞᱚᱜᱚᱱ ᱦᱤᱡᱩᱜ ᱢᱮ᱾ ᱵᱟᱥ, ᱡᱷᱚᱛᱚ ᱠᱟᱹᱢᱤ ᱵᱟᱹᱜᱤ ᱠᱟᱛᱮ ᱞᱚᱜᱚᱱ ᱦᱤᱡᱩᱜ ᱢᱮ, ᱱᱚᱣᱟ ᱵᱤᱨ ᱫᱷᱟᱨᱮ ᱨᱤᱧ ᱛᱟᱺᱜᱤ ᱠᱟᱜ ᱢᱮᱭᱟ᱾ ᱦᱩᱭᱱᱟ? ᱱᱚᱣᱟ ᱵᱟᱸᱠᱚ ᱴᱷᱮᱱ᱾ ᱵᱟᱥ, ᱵᱟᱥ, ᱴᱷᱤᱠ ᱜᱮᱭᱟ, ᱛᱚᱵᱮ ᱚᱸᱰᱮᱧ ᱛᱟᱺᱜᱤ ᱦᱟᱛᱟᱲ ᱠᱟᱜ ᱢᱮᱭᱟ᱾ ᱦᱳᱭ, ᱢᱟ ᱛᱚᱵᱮ᱾ ᱫᱟᱫᱟ, ᱥᱮᱴᱮᱨ ᱮᱱᱟᱹᱧ᱾ ᱭᱟᱢ ᱥᱮᱴᱮᱨ ᱮᱱᱟ? ᱦᱳᱭ᱾ ᱭᱟ, ᱴᱷᱟᱹᱲᱩ, ᱪᱮᱫ ᱤᱧ ᱢᱮᱛᱟᱢᱟ, ᱟᱹᱰᱤ ᱜᱟᱱᱮᱢ ᱵᱤᱞᱚᱢ ᱧᱚᱜ ᱠᱮᱜᱼᱟ, ᱵᱩᱡᱷᱟᱹᱣ᱾ ᱭᱟ, ᱠᱟᱛᱷᱟᱴᱟ ᱦᱩᱭᱩᱜ ᱠᱟᱱᱟ, ᱵᱩᱡᱷᱟᱹᱣ᱾ ᱠᱟᱛᱷᱟ? ᱟᱹᱰᱤ ᱢᱟᱨᱟᱝ ᱠᱟᱛᱷᱟ᱾ ᱭᱟ, ᱩᱱᱤ ᱥᱩᱜᱤ ᱥᱟᱞᱟᱜ ᱤᱧ ᱠᱟᱛᱷᱟ ᱵᱟᱲᱟᱜ ᱛᱟᱦᱮᱸ ᱫᱚ, ᱦᱮᱸ? ᱦᱮᱸ, ᱦᱮᱸ᱾ ᱤᱧ ᱥᱟᱞᱟᱜ ᱱᱚᱣᱟ ᱯᱩᱨᱟᱹ ᱠᱷᱟᱹᱯᱟᱹᱨᱤ ᱮᱱᱟᱞᱤᱧ, ᱟᱫᱚ ᱵᱟᱹᱜᱤ ᱦᱚᱴᱚ ᱟᱹᱫᱤᱧ ᱛᱮ ᱢᱤᱫᱴᱟᱝ, ᱢᱟᱱᱮ, ᱵᱤᱱ ᱵᱟᱲᱟᱭ ᱦᱚᱲ ᱥᱟᱞᱟᱜ ᱮ ᱩᱴᱷᱟᱹᱭᱮᱱᱟᱭ, ᱵᱩᱡᱷᱟᱹᱣ ᱥᱮ? ᱟᱫᱚ ᱚᱲᱟᱜ ᱩᱱᱤ ᱦᱚᱲ ᱫᱚ ᱵᱟᱭ ᱪᱤᱱᱦᱟᱹᱯ ᱠᱟᱱᱟ᱾ ᱢᱟᱱᱮ, ᱚᱲᱟᱜ ᱩᱴᱷᱟᱹᱭᱮᱱᱟᱭ ᱛᱚ? ᱚᱲᱟᱜ ᱥᱮ ᱚᱠᱟᱛᱮ ᱪᱟᱞᱟᱣᱮᱱᱟ, ᱤᱧ ᱰᱟᱣᱩᱴ ᱤᱧ ᱵᱩᱡᱷᱟᱹᱣᱮᱫᱼᱟ᱾ ᱦᱮᱸ᱾ ᱩᱱᱤ ᱫᱚ, ᱢᱟᱱᱮ, ᱟᱹᱰᱤ ᱠᱷᱟᱨᱟᱯ ᱠᱚᱲᱟ ᱠᱟᱱᱟᱭ ᱪᱮᱫ ᱪᱚᱝ᱾ ᱟᱵᱚ ᱩᱱᱤ ᱨᱟᱱᱚ ᱵᱤᱴᱤᱧ ᱠᱩᱞᱤ ᱞᱮᱫᱮᱭᱟ ᱦᱚᱨ ᱨᱮ᱾ ᱦᱮᱸ᱾ ᱦᱳᱭ, ᱩᱱᱤ ᱞᱟᱹᱭᱮᱫᱼᱟᱭ ᱵᱤᱨ ᱵᱷᱤᱛᱤᱨ ᱥᱮᱱ ᱠᱤᱱ ᱵᱚᱞᱚᱭᱮᱱᱟ᱾ ᱵᱤᱨ ᱵᱷᱤᱛᱤᱨ? ᱦᱳᱭ᱾ ᱭᱟ, ᱛᱚᱵᱮ ᱪᱮᱫ ᱠᱚ ᱪᱤᱠᱟᱹᱭ ᱢᱟᱱᱮ, ᱪᱚ ᱞᱚᱜᱚᱱ ᱞᱟᱝ ᱪᱟᱞᱟᱜᱼᱟ, ᱵᱤᱞᱚᱢ ᱢᱟᱞᱟᱝ ᱵᱤᱞᱚᱢ ᱦᱩᱭᱱᱟ᱾ ᱚᱱᱟ ᱠᱷᱟᱹᱛᱤᱨ ᱜᱤᱧ ᱞᱟᱹᱭᱮᱫᱼᱟ, ᱵᱤᱞᱚᱢ ᱢᱟ ᱵᱤᱞᱚᱢ ᱦᱩᱭᱱᱟ, ᱠᱟᱹᱴᱤᱡ ᱞᱚᱜᱚᱱ ᱫᱷᱟᱨᱟ ᱞᱟᱝ ᱥᱮᱱᱚᱜᱼᱟ, ᱪᱮᱫ ᱪᱤᱠᱟᱹ ᱠᱟᱱᱟ, ᱵᱟᱠᱷᱟᱡ ᱥᱚᱵᱚᱠ ᱞᱟᱝ ᱥᱤᱠᱟᱹᱣᱮᱭᱟ᱾ ᱟᱫᱚ ᱥᱮ ᱪᱮᱫ ᱮᱢ ᱞᱟᱹᱭᱟ? ᱪᱚ, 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 ᱪᱟᱞᱟᱜ ᱟᱞᱟᱝ, ᱪᱚ᱾ ᱤᱧ ᱫᱚ ᱚᱠᱟ ᱥᱮᱱ, ᱤᱧ ᱫᱚ ᱵᱟᱹᱧ ᱥᱮᱱᱚᱜᱼᱟ᱾ ᱤᱧ ᱫᱚ ᱚᱠᱟ ᱥᱮᱱ ᱵᱟᱹᱧ ᱤᱫᱤᱧᱟ? ᱮᱱᱟᱝ ᱢᱟᱛᱚᱢ ᱞᱟᱹᱭ ᱜᱚᱫ ᱠᱮᱭᱟ, ᱡᱟᱦᱟᱸ ᱥᱮᱱ ᱜᱤᱧ ᱤᱫᱤ ᱢᱮᱭᱟ, ᱚᱱᱛᱮ ᱜᱮᱢ ᱥᱮᱱᱚᱜᱼᱟ᱾ ᱵᱟᱝᱟ, ᱤᱧ ᱫᱚ ᱵᱟᱹᱧ ᱥᱮᱱᱚᱜᱼᱟ᱾ ᱤᱧ ᱫᱚ ᱵᱟᱹᱧ ᱥᱮᱱᱚᱜᱼᱟ᱾ ᱤᱧ ᱫᱚ ᱵᱟᱹᱧ ᱥᱮᱱᱚᱜᱼᱟ᱾ ᱪᱮᱫ ᱵᱟᱢ ᱥᱮᱱᱚᱜᱼᱟ? ᱥᱟᱵᱮ ᱢᱮ, ᱥᱟᱵᱮ ᱢᱮ᱾ ᱥᱟᱞᱟ, ᱫᱟᱹᱲ ᱯᱩᱪᱩᱡ ᱮᱱᱟ᱾ ᱫᱟᱹᱲ ᱯᱩᱪᱩᱡ ᱮᱱᱟ, ᱵᱟᱝᱠᱷᱟᱱ ᱜᱚᱡ ᱠᱮᱭᱟ ᱞᱟᱝ ᱩᱛᱠᱟᱹᱢ᱾ ᱟᱨ ᱛᱚᱵᱮ ᱪᱮ? ᱪᱮᱞᱮ ᱥᱩᱜᱤᱱ, ᱵᱩᱡᱷᱟᱹᱣ ᱮᱱᱟ ᱱᱤᱛᱚᱜ? ᱦᱮᱸ? ᱵᱷᱟᱹᱜᱤ ᱵᱷᱟᱹᱜᱤ ᱞᱟᱝ ᱯᱟᱸᱡᱟ ᱟᱹᱜᱩ ᱠᱮᱫᱮ ᱛᱮ ᱥᱮ? ᱦᱳᱭ᱾ ᱟᱨ ᱵᱟᱝᱠᱷᱟᱱ ᱫᱚ ᱱᱩᱭᱟᱜ ᱚᱵᱚᱥᱛᱟ ᱪᱮᱫ ᱰᱷᱤᱞᱟᱹ ᱩᱛᱟᱹᱨ ᱠᱚᱜ ᱛᱟᱭᱟ ᱚᱵᱚᱥᱛᱟ ᱯᱩᱨᱟᱹ᱾ ᱯᱩᱨᱟᱹ ᱰᱷᱤᱞᱟᱹ ᱩᱛᱟᱹᱨ ᱠᱚᱜᱼᱟ᱾ ᱱᱤᱛᱚᱜ ᱟᱢ ᱮᱱᱟᱝ ᱤᱧ ᱢᱟᱱᱟᱭᱮᱫ ᱢᱮ ᱛᱟᱦᱮᱸᱜᱼᱟ, ᱵᱟᱝ ᱪᱤᱱᱦᱟᱹᱯ ᱦᱚᱲ ᱥᱟᱞᱟᱜ ᱟᱞᱚᱢ ᱦᱤᱡᱩᱜᱼᱟ᱾ ᱱᱤᱛᱮᱢ ᱵᱩᱡᱷᱟᱹᱣ ᱠᱮᱜᱼᱟ, ᱦᱮᱡ ᱮᱱᱟ? ᱦᱮᱸ? ᱵᱟᱝ ᱪᱤᱱᱦᱟᱹᱯ ᱦᱚᱲ ᱥᱟᱞᱟᱜ ᱟᱹᱰᱤ ᱞᱚᱜᱚᱱᱮᱢ ᱞᱟᱹᱭ ᱠᱮᱜᱼᱟ, ᱡᱟᱦᱟᱸ ᱥᱮᱱ ᱜᱤᱧ ᱥᱮᱱᱚᱜᱼᱟ, ᱱᱚᱜᱼᱚᱭ ᱡᱟᱦᱟᱸ ᱥᱮᱱ ᱜᱮ ᱟᱹᱜᱩ ᱠᱮᱫ ᱢᱮᱭᱟ᱾ ᱵᱩᱡᱷᱟᱹᱣ ᱴᱷᱤᱠᱟᱹ ᱮᱱᱟ? ᱱᱩᱭ ᱵᱩᱡᱷᱟᱹᱣ ᱢᱮ, ᱵᱩᱡᱷᱟᱹᱣ ᱢᱮ᱾ ᱦᱮᱸ? ᱮᱱᱟᱝ ᱟᱹᱰᱤ ᱚᱠᱚᱭ ᱪᱤᱱᱦᱟᱹᱯ ᱦᱚᱲ ᱥᱟᱞᱟᱜ ᱠᱚ ᱪᱟᱞᱟᱜᱼᱟ ᱡᱟᱦᱟᱸ ᱥᱮᱱ ᱫᱚ? ᱟᱫᱚ? ᱟᱹᱛᱷᱟᱹᱲᱤᱭᱟᱹ ᱜᱮᱢ ᱪᱟᱞᱟᱜᱼᱟ᱾ ᱟᱹᱛᱷᱟᱹᱲᱤᱭᱟᱹ ᱜᱮᱢ ᱥᱮᱱᱚᱜ ᱤᱧ ᱫᱟᱫᱟ ᱢᱟᱢ ᱵᱟᱹᱜᱤ ᱦᱚᱴᱚ ᱟᱫᱮᱭᱟ᱾ ᱟᱫᱚ ᱱᱤᱛᱚᱜ ᱡᱩᱫᱤ ᱡᱟᱦᱟᱱᱟᱜ ᱮᱴᱠᱮᱴᱚᱬᱮ ᱦᱩᱭ ᱠᱚᱜᱼᱟ, ᱟᱪᱪᱷᱟ, ᱤᱧ ᱫᱟᱫᱟ ᱠᱚ ᱥᱟᱵᱮ ᱠᱮᱭᱟ, ᱤᱧ ᱫᱟᱫᱟ ᱠᱚ ᱥᱟᱵᱮ ᱠᱮᱭᱟ᱾ ᱟᱫᱚ ᱤᱧᱤᱧ ᱦᱚᱦᱚᱣᱟᱫ ᱢᱮ ᱛᱟᱦᱮᱸᱫ, ᱯᱩᱞᱤᱥ ᱠᱮᱥ ᱦᱩᱭᱩᱜᱼᱟ, ᱯᱷᱳᱱ ᱠᱚ ᱫᱩᱱᱤᱭᱟᱹ ᱥᱟᱵ ᱪᱟᱞᱟᱣ ᱠᱮᱫᱤᱧᱟ᱾ ᱠᱚᱜᱼᱟ ᱩᱛᱠᱟᱹᱢ ᱟᱫᱚ ᱟᱱᱛᱮ᱾ ᱯᱷᱳᱱ ᱛᱮᱞᱟᱝ ᱨᱚᱯᱚᱲ ᱠᱟᱱᱟ, ᱚᱱᱟ ᱠᱚ ᱧᱮᱞ ᱠᱮᱭᱟ᱾ ᱤᱧ ᱜᱮᱢ ᱯᱟᱹᱥᱤ ᱦᱚᱪᱚ ᱠᱤᱧᱟ ᱩᱛᱠᱟᱹᱢ᱾ ᱛᱟᱯᱚᱨᱮ ᱵᱷᱟᱹᱜᱤ ᱞᱟᱝ ᱥᱮᱴᱮᱨ ᱮᱱ ᱛᱮ ᱥᱮ? ᱦᱳᱭ᱾ ᱱᱤᱛᱚᱜ ᱦᱤᱨᱳ, ᱮᱱᱟᱝ ᱮ ᱞᱟᱹᱭᱮᱫᱼᱟ, ᱵᱩᱰᱷᱤ, ᱦᱚᱸ᱾ ᱦᱤᱨᱳ ᱠᱚᱲᱟ ᱛᱤᱧ ᱫᱚᱨᱠᱟᱨ᱾ ᱦᱤᱨᱳ ᱠᱚᱲᱟ᱾ ᱢᱚᱴᱚᱨ ᱥᱟᱭᱠᱮᱞ, ᱜᱟᱹᱰᱤ, ᱴᱟᱠᱟ ᱯᱩᱭᱥᱟᱹ, ᱦᱤᱨᱳ ᱠᱚᱲᱟ᱾ ᱤᱧ ᱢᱟ ᱵᱟᱪᱷᱟᱣ ᱠᱤᱫᱤᱧᱟ, ᱠᱟᱨᱴᱩᱱ ᱞᱮᱠᱟᱭ ᱧᱮᱞ ᱠᱤᱫᱤᱧᱟ᱾ ᱤᱧ ᱢᱟ ᱵᱟᱝᱨᱟ ᱜᱮᱭᱟᱹᱧ ᱢᱮᱛᱟ ᱫᱤᱧᱟ᱾ ᱵᱟᱝᱨᱟ ᱜᱮ ᱢᱮᱛᱟᱢ ᱠᱟᱱᱟ᱾ ᱦᱳᱭ᱾ ᱱᱤᱛᱚᱜ ᱮᱢ ᱴᱷᱤᱠᱟᱹ ᱠᱮᱜᱼᱟ ᱛᱚ ᱚᱥᱚᱞ ᱦᱤᱨᱳ ᱚᱠᱚᱭ ᱠᱟᱱᱟᱭ ᱢᱮᱱᱛᱮ? ᱚᱥᱚᱞ ᱦᱤᱨᱳᱢ ᱴᱷᱤᱠᱟᱹ ᱠᱮᱫᱮᱭᱟ? ᱚᱠᱚᱭ ᱚᱥᱚᱞ ᱦᱤᱨᱳ? ᱦᱳᱭ, ᱴᱷᱤᱠᱟᱹ ᱠᱮᱫᱟ᱾ ᱚᱠᱚᱭ ᱫᱚ ᱚᱥᱚᱞ ᱦᱤᱨᱳ? ᱡᱟᱦᱟᱸᱭ ᱤᱡᱽᱡᱚᱛ ᱠᱚ ᱵᱟᱧᱪᱟᱣᱟ, ᱦᱳᱭ᱾ ᱩᱱᱠᱩ ᱫᱚ ᱚᱥᱚᱞ ᱦᱤᱨᱳ᱾ ᱟᱨ ᱛᱚᱵᱮ ᱡᱮ, ᱛᱟᱨ ᱢᱟᱱᱮ ᱫᱚ ᱤᱧ, ᱱᱤᱛᱚᱜ ᱫᱚ ᱤᱧᱤᱧ ᱚᱥᱚᱞ ᱦᱤᱨᱳ ᱟᱠᱟᱱᱟ᱾ ᱟᱢᱟᱜ ᱤᱡᱽᱡᱚᱛ ᱤᱧ ᱵᱟᱧᱪᱟᱣ ᱠᱮᱫᱟ᱾ ᱵᱩᱡᱷᱟᱹᱣ ᱤᱧ ᱫᱟᱫᱟ ᱜᱮ ᱱᱤᱛᱚᱜ ᱫᱚ ᱚᱥᱚᱞ ᱦᱤᱨᱳ ᱯᱩᱨᱟᱹ᱾ ᱚᱥᱚᱞ ᱦᱤᱨᱳ᱾ ᱦᱮᱸ᱾ ᱩᱱᱠᱩ ᱡᱮ ᱜᱟᱹᱰᱤ ᱪᱟᱹᱞᱩ, ᱪᱚᱥᱢᱟ ᱦᱚᱨᱚᱜ, ᱴᱟᱠᱟ ᱯᱩᱭᱥᱟᱹ, ᱚᱱᱠᱟᱱ ᱠᱚ ᱫᱚ ᱯᱷᱤᱞᱢ ᱦᱤᱨᱳ, ᱚᱱᱠᱟᱱ ᱠᱚ ᱠᱚᱫᱚ ᱚᱥᱚᱞ ᱦᱤᱨᱳ ᱫᱚ ᱵᱟᱠᱚ ᱢᱮᱛᱟ ᱠᱚᱣᱟ᱾ ᱨᱤᱭᱮᱞ ᱦᱤᱨᱳ ᱫᱚ ᱩᱱᱠᱩ ᱠᱚ ᱢᱮᱛᱟ ᱠᱚᱣᱟ ᱡᱟᱦᱟᱸᱭ ᱫᱩᱠ ᱵᱤᱯᱚᱫ ᱨᱮ ᱥᱟᱦᱟᱡᱽᱡᱚ ᱢᱮᱭᱟ᱾ ᱵᱤᱯᱚᱫ ᱨᱮ ᱥᱟᱦᱟᱡᱽᱡᱚ ᱢᱮᱭᱟ᱾ ᱦᱮᱸ, ᱡᱟᱦᱟᱱ ᱠᱷᱮᱛᱨᱚ ᱨᱮᱜᱮ ᱚᱱᱟ ᱫᱚ ᱦᱩᱭ ᱠᱚᱜ, ᱵᱩᱰᱷᱤ ᱦᱩᱭ ᱠᱚᱜ, ᱦᱟᱲᱟᱢᱮ ᱦᱩᱭ ᱠᱚᱜ, ᱡᱟᱦᱟᱸᱭ ᱢᱟᱹᱱᱢᱤ ᱜᱮ ᱦᱩᱭ ᱠᱚᱜ, ᱫᱩᱠ ᱵᱤᱯᱚᱫ ᱨᱮ ᱡᱟᱦᱟᱸᱭ ᱦᱚᱲ ᱠᱚᱠᱚ ᱥᱟᱦᱟᱡᱽᱡᱚ ᱠᱚᱣᱟ ᱟᱨ ᱡᱟᱦᱟᱸᱭ ᱠᱩᱲᱤ ᱜᱤᱫᱽᱨᱟᱹ ᱠᱚ ᱤᱡᱽᱡᱚᱛ ᱠᱚ ᱴᱷᱤᱠᱟᱹ ᱫᱟᱲᱮᱭᱟᱜ ᱠᱟᱱᱟ, ᱦᱳᱭ᱾ ᱠᱩᱲᱤ ᱜᱤᱫᱽᱨᱟᱹ ᱤᱡᱽᱡᱚᱛ ᱠᱚ ᱥᱚᱱᱢᱟᱱᱟᱜ ᱠᱟᱱᱟ, ᱩᱱᱠᱩ ᱠᱚᱫᱚ ᱚᱥᱚᱞ ᱦᱤᱨᱳ᱾ ᱚᱥᱚᱞ ᱦᱤᱨᱳ᱾ ᱵᱩᱡᱷᱟᱹᱣ ᱠᱮᱜᱼᱟ? ᱦᱮᱸ᱾ ᱟᱨ ᱡᱟᱦᱟᱸᱭ ᱠᱚ ᱱᱚᱜᱼᱚᱭ ᱱᱚᱝᱠᱟ, ᱡᱟᱦᱟᱸᱭ ᱦᱮᱡ ᱞᱮᱱᱟ, ᱩᱱᱤ ᱫᱚ ᱢᱟᱹᱱᱢᱤ ᱫᱚ ᱵᱟᱝ ᱠᱟᱱᱟ, ᱩᱱᱤ ᱫᱚ ᱫᱟᱹᱱᱢᱤ ᱠᱟᱱᱟ᱾ ᱫᱟᱹᱱᱢᱤ ᱠᱟᱱᱟ, ᱩᱱᱤ ᱫᱚ ᱟᱢᱟᱜ ᱤᱡᱽᱡᱚᱛᱮ ᱡᱚᱢ ᱪᱟᱵᱟ ᱠᱮᱛᱟᱢᱟ᱾ ᱩᱱᱤ ᱜᱮ ᱚᱥᱚᱞ ᱦᱤᱨᱳᱢ ᱫᱚᱥᱮ ᱠᱟᱱ ᱛᱟᱦᱮᱸᱫ ᱩᱱ ᱡᱚᱠᱷᱚᱱ᱾ ᱵᱩᱡᱷᱟᱹᱣ ᱠᱮᱜ ᱟᱢ ᱠᱤ? ᱪᱚᱞᱚ, ᱪᱚᱞᱚ, ᱚᱲᱟᱜ ᱪᱚ᱾